ᱡᱚᱦᱟᱨ ᱜᱮ, ᱤᱧ ᱜᱮ ᱢᱚᱱᱳᱡᱽ ᱦᱟᱸᱥᱫᱟ ᱟᱨ ᱟᱯᱮ ᱠᱚ ᱛᱟᱞᱟᱨᱮ ᱥᱟᱹᱜᱩᱱ ᱫᱟᱨᱟᱢ ᱢᱮᱱᱟᱜᱼᱟ ᱱᱚᱣᱟ ᱢᱚᱱᱳᱡᱽ ᱦᱟᱸᱥᱫᱟ ᱡᱤ ᱵᱞᱚᱜ ᱤᱭᱩᱴᱩᱵᱽ ᱪᱮᱱᱮᱞ ᱨᱮ᱾ ᱟᱯᱮ ᱛᱮᱦᱮᱧ ᱢᱤᱫ ᱥᱮᱨᱮᱧᱤᱧ ᱟᱸᱡᱚᱢ ᱵᱚᱱᱟ ᱟᱨ ᱛᱮᱦᱮᱧ ᱤᱧ ᱯᱳᱭᱞᱳ ᱵᱟᱨ ᱱᱚᱣᱟ ᱜᱤᱴᱟᱨᱤᱧ ᱵᱟᱡᱟᱣ ᱞᱮᱜᱟᱭᱟ᱾ ᱟᱫᱚ ᱪᱮᱫ ᱞᱮᱠᱟ ᱪᱚ ᱦᱟᱸᱜ ᱤᱧ ᱡᱩᱛ ᱪᱚᱭ ᱵᱟᱹᱧ ᱡᱩᱛ ᱪᱚᱭ, ᱚᱱᱟ ᱞᱟᱹᱜᱤᱫ ᱧᱮᱧᱮᱞᱤᱭᱟᱹ ᱤᱭᱩᱴᱩᱵᱟᱨ ᱡᱟᱦᱟᱸ ᱛᱤᱱᱟᱹᱜ ᱜᱮ ᱢᱮᱱᱟᱜ ᱵᱚᱱᱟ ᱥᱮ ᱢᱮᱱᱟᱜ ᱯᱮᱭᱟ, ᱟᱯᱮ ᱚᱰᱤᱭᱮᱱᱥ ᱠᱚ ᱡᱚᱛᱚ ᱦᱚᱲ ᱴᱷᱮᱱ ᱡᱩᱫᱤ ᱵᱟᱹᱧ ᱵᱟᱡᱟᱣ ᱫᱟᱲᱮᱭᱟᱜ ᱠᱷᱟᱱ, ᱚᱱᱟ ᱞᱟᱦᱟᱨᱮ ᱟᱯᱮ ᱠᱚᱴᱷᱮᱱ ᱤᱠᱟᱹ, ᱟᱨ ᱵᱟᱝᱠᱷᱟᱱ ᱯᱮ ᱢᱮᱱᱟ ᱦᱟᱸᱜ ᱵᱟᱡᱟᱣ ᱵᱟᱭ ᱫᱮᱡ ᱫᱟ ᱟᱨ ᱵᱟᱡᱟᱣ ᱮ ᱫᱷᱩᱨᱟᱹᱣ ᱠᱟᱱᱟ᱾ ᱟᱫᱚ ᱠᱷᱟᱥ ᱠᱟᱨ ᱛᱮᱯᱮ ᱵᱟᱲᱟᱭ ᱜᱮᱭᱟ, ᱚᱱᱟ ᱫᱚ ᱯᱨᱮᱠᱴᱤᱥ ᱠᱟᱱ ᱛᱤᱧᱟᱹ ᱟᱨ ᱯᱨᱮᱠᱴᱤᱥ ᱜᱮ ᱪᱟᱞᱟᱜ ᱠᱟᱱ ᱛᱤᱧᱟᱹ ᱟᱨ ᱥᱤᱝᱜᱤᱝ ᱯᱨᱮᱠᱴᱤᱥ ᱜᱮ ᱪᱟᱞᱟᱜ ᱠᱟᱱᱟ, ᱡᱟᱦᱟᱸ ᱫᱚ ᱤᱧ ᱛᱷᱚᱲᱟ ᱯᱨᱮᱠᱴᱤᱥ ᱪᱟᱞᱟᱜ ᱠᱟᱱ ᱛᱤᱧᱟᱹ᱾ ᱟᱨ ᱱᱮᱠᱥᱴ ᱡᱟᱦᱟᱸ ᱥᱮᱨᱮᱧ ᱦᱤᱡᱩᱜ ᱞᱟᱹᱜᱤᱫ, ᱡᱟᱦᱟᱸ ᱢᱚᱱᱳᱡᱽ ᱦᱟᱸᱥᱫᱟ ᱜᱟᱭᱱᱟᱦᱟ ᱤᱭᱩᱴᱩᱵᱽ ᱪᱮᱱᱮᱞ ᱨᱮ, ᱛᱚ ᱚᱱᱟ ᱨᱮᱱᱟᱜ ᱦᱚᱸ ᱛᱷᱚᱲᱟ ᱛᱮᱭᱟᱨᱤ ᱪᱟᱞᱟᱜ ᱠᱟᱱᱟ᱾ ᱟᱨ ᱚᱱᱟ ᱤᱭᱟᱹ ᱛᱮᱜᱮ ᱱᱤᱛᱚᱜ ᱱᱚᱣᱟ ᱦᱟᱞ ᱯᱷᱤᱞᱦᱟᱞ ᱜᱤᱴᱟᱨ ᱢᱤᱫ ᱜᱟᱛᱮ ᱠᱚᱲᱟ ᱴᱷᱮᱱ ᱠᱷᱚᱱ ᱤᱧ ᱢᱟᱸᱜᱟᱣ ᱠᱟᱫᱟ᱾ ᱛᱚ ᱜᱤᱴᱟᱨ ᱫᱚ ᱤᱧᱟᱹᱜ ᱫᱚ ᱵᱟᱝ ᱠᱟᱱᱟ, ᱤᱧᱨᱮᱱ ᱜᱟᱛᱮ ᱠᱚᱲᱟᱣᱟᱜ ᱠᱟᱱᱟ᱾ ᱛᱚ ᱩᱱᱤ ᱜᱮ ᱵᱟᱨ ᱫᱤᱱ ᱞᱟᱹᱜᱤᱫ ᱵᱟᱡᱟᱣ ᱞᱟᱹᱜᱤᱫ ᱤᱧ ᱠᱷᱚᱭ ᱠᱟᱫᱮᱭᱟ᱾ ᱵᱚᱞᱮᱧ ᱢᱮᱱᱫᱟ, ᱦᱟᱯᱮ ᱛᱷᱚᱲᱟ ᱜᱟᱱᱤᱧ ᱯᱨᱮᱠᱴᱤᱥ ᱞᱟᱜᱟ ᱞᱟᱹᱜᱤᱫ, ᱪᱮᱫ ᱞᱮᱠᱟ ᱦᱩᱭᱩᱜ ᱠᱟᱱᱟ ᱱᱚᱣᱟ ᱜᱤᱴᱟᱨ ᱛᱮ, ᱵᱷᱟᱞᱮ ᱦᱩᱭᱩᱜ ᱠᱟᱱ ᱠᱷᱟᱡ ᱴᱷᱤᱠ ᱜᱮ, ᱚᱱᱠᱟ ᱜᱮ ᱯᱨᱮᱠᱴᱤᱥ ᱨᱮᱜᱩᱞᱟᱨ ᱛᱟᱦᱮᱸ ᱦᱩᱭᱩᱜᱼᱟ᱾ ᱟᱨ ᱵᱟᱝᱠᱷᱟᱱ ᱫᱚ ᱮᱱᱛᱮᱫ ᱯᱨᱮᱠᱴᱤᱥ ᱛᱷᱚᱲᱟ ᱥᱴᱚᱯ᱾ ᱟᱫᱚ ᱤᱧ ᱢᱟ ᱞᱟᱦᱟᱧ ᱢᱮᱱᱮᱫ ᱠᱟᱱ ᱛᱟᱦᱮᱱ ᱡᱮ ᱢᱮᱱᱛᱮ ᱛᱷᱚᱲᱟ ᱢᱤᱣᱡᱤᱠ ᱠᱚ ᱛᱟᱦᱮᱱ ᱠᱷᱟᱡ ᱵᱟᱲᱦᱤᱭᱟ ᱦᱩᱭᱩᱜᱼᱟ, ᱟᱨ ᱵᱤᱱᱟᱹ ᱢᱤᱣᱡᱤᱠ ᱛᱮᱢᱟ ᱵᱟᱲᱦᱤᱭᱟ ᱵᱟᱝ ᱦᱩᱭᱩᱜ᱾ ᱟᱫᱚ ᱛᱷᱚᱲᱟ ᱢᱟᱱᱮ ᱵᱤᱱᱟᱹ ᱢᱤᱣᱡᱤᱠ ᱛᱮ ᱡᱟᱦᱟᱸ ᱞᱮᱠᱟ ᱜᱤᱧ ᱯᱨᱮᱠᱴᱤᱥ ᱵᱟᱲᱟᱭᱮᱫ ᱛᱟᱦᱮᱱᱟ, ᱛᱚ ᱡᱟᱦᱟᱸ ᱛᱤᱱᱟᱹᱜ ᱜᱮ ᱪᱟᱞᱟᱜ ᱠᱟᱱ ᱛᱟᱦᱮᱱᱟ, ᱠᱳᱭ ᱵᱟᱛ ᱵᱟᱝ ᱠᱟᱱᱟ᱾ ᱢᱮᱱᱠᱷᱟᱱ ᱱᱚᱜᱼᱚᱭ ᱡᱟᱦᱟᱸ ᱞᱮᱠᱟ ᱜᱮ ᱵᱟᱨ ᱫᱤᱱ ᱞᱟᱹᱜᱤᱫ ᱤᱧ ᱴᱷᱮᱱ ᱱᱤᱛᱚᱜ ᱜᱤᱴᱟᱨ ᱢᱮᱱᱟᱜ ᱠᱷᱟᱡ, ᱱᱤᱛᱚᱜ ᱱᱚᱣᱟ ᱜᱤᱴᱟᱨ ᱛᱮᱜᱮ ᱛᱷᱚᱲᱟ ᱯᱨᱮᱠᱴᱤᱥ ᱦᱩᱭ ᱦᱟᱛᱟᱲᱚᱜᱼᱟ᱾ ᱟᱨ ᱡᱚᱠᱷᱚᱱ ᱜᱤᱴᱟᱨ ᱵᱟᱝ ᱛᱟᱦᱮᱱ ᱠᱷᱟᱡ ᱫᱚ ᱯᱷᱤᱨ ᱞᱟᱦᱟ ᱞᱮᱠᱟ ᱜᱮ᱾ ᱛᱚ ᱴᱷᱤᱠ ᱜᱮᱭᱟ, ᱱᱤᱛᱚᱜ ᱜᱤᱴᱟᱨ ᱠᱟᱛᱮ ᱪᱮᱫ ᱞᱮᱠᱟ ᱟᱹᱭᱠᱟᱹᱜ ᱠᱟᱱᱟ, ᱥᱮᱧ ᱴᱨᱟᱭ ᱞᱮᱜᱟᱭᱟᱹᱧ, ᱥᱮ ᱤᱧᱟᱹᱜ ᱦᱚᱸ ᱢᱚᱱᱮ ᱨᱮᱦᱚᱸ ᱪᱮᱫ ᱞᱮᱠᱟᱧ ᱵᱩᱡᱷᱟᱹᱣᱟ, ᱚᱱᱟ ᱱᱤᱛᱤᱧ ᱵᱩᱡᱽ ᱧᱟᱢᱟ᱾ ᱟᱨ ᱴᱷᱤᱠ ᱜᱮᱭᱟ, ᱛᱚᱧ ᱮᱛᱚᱦᱚᱵ ᱛᱟᱵᱚᱱᱟ, ᱡᱟᱹᱥᱛᱤ ᱫᱚ ᱵᱟᱹᱧ ᱠᱟᱛᱷᱟᱭᱟ, ᱟᱨ ᱵᱟᱝᱠᱷᱟᱱ ᱦᱟᱸᱜ ᱡᱚᱛᱚ ᱚᱰᱤᱭᱮᱱᱥ ᱛᱷᱚᱲᱟ ᱵᱳᱨᱤᱝ ᱧᱚᱜ ᱯᱮ ᱵᱩᱡᱷᱟᱹᱣᱟ, ᱡᱮ ᱠᱷᱟᱹᱞᱤ ᱨᱚᱲ, ᱠᱷᱟᱹᱞᱤ ᱵᱟᱠᱣᱟᱥ ᱛᱚ ᱵᱟᱝ ᱴᱷᱤᱠᱚᱜᱼᱟ᱾ ᱛᱚ ᱠᱷᱟᱹᱞᱤ ᱵᱟᱠᱣᱟᱥ ᱱᱟᱦᱤᱸ ᱪᱟᱞᱱᱮ ᱣᱟᱞᱟ ᱦᱟᱭ᱾ ᱛᱚ okay, now I start. ᱱᱤᱛᱚᱜ ᱫᱚᱧ ᱥᱴᱟᱨᱴ ᱛᱟᱵᱚᱱᱟ᱾ ᱟᱨ ᱴᱷᱤᱠ ᱜᱮᱭᱟ, ᱱᱤᱛᱚᱜ ᱫᱚ ᱥᱴᱟᱨᱴ ᱦᱩᱭᱩᱜᱼᱟ᱾ ᱵᱟᱠᱣᱟᱥ ᱠᱟᱛᱮ ᱦᱚᱸᱛᱚ ᱵᱟᱝ ᱡᱩᱛᱩᱜ ᱠᱟᱱᱟ, ᱛᱷᱚᱲᱟ ᱵᱟᱠᱣᱟᱥ ᱮᱠᱫᱚᱢ ᱯᱷᱟᱞᱛᱩ ᱜᱮᱭᱟ ᱥᱮ᱾ ᱛᱚ ᱥᱴᱟᱨᱴ ᱮᱫ ᱛᱟᱵᱚᱱᱟ᱾ ᱛᱚ ᱢᱟ ᱛᱚᱵᱮ ᱟᱸᱡᱚᱢ ᱛᱟᱵᱚᱱ ᱯᱮ, ᱟᱨ ᱛᱷᱚᱲᱟ ᱫᱷᱮᱭᱟᱱ ᱛᱮᱯᱮ ᱟᱸᱡᱚᱢ ᱧᱚᱜᱟ᱾ ᱡᱟᱦᱟᱸᱴᱟᱜ ᱡᱩᱫᱤ ᱵᱷᱩᱞ ᱦᱩᱭᱩᱜ ᱠᱷᱟᱡ ᱛᱚ ᱯᱮ ᱠᱚᱢᱮᱱᱴ ᱠᱟᱛᱮ ᱯᱮ ᱞᱟᱹᱭᱟᱹᱧᱟᱹ, ᱛᱷᱚᱲᱟᱧ ᱥᱩᱫᱷᱟᱹᱨ ᱧᱚᱜᱟ᱾ ᱟᱨ ᱡᱩᱫᱤ ᱴᱷᱤᱠ ᱜᱮ ᱢᱮᱱᱟᱜ ᱠᱷᱟᱡ ᱛᱚ ᱴᱷᱤᱠ, ᱵᱟᱲᱦᱤᱭᱟ ᱜᱮᱭᱟ᱾ ᱛᱚ ᱥᱴᱟᱨᱴ ᱫᱟᱹᱧ, ᱢᱟ ᱛᱚᱵᱮ ᱟᱸᱡᱚᱢ ᱛᱟᱵᱚᱱ ᱯᱮ᱾ ᱛᱷᱚᱲᱟ ᱢᱟᱱᱮ ᱞᱟᱱᱫᱽᱨᱤ ᱡᱟᱢ ᱧᱚᱜ ᱜᱤᱧ ᱵᱩᱡᱷᱟᱹᱣ ᱮᱫᱟ, ᱴᱷᱤᱠ᱾ ᱟᱫᱚ ᱪᱮᱫ ᱞᱮᱠᱟ ᱪᱚ ᱦᱟᱸᱜ ᱥᱮᱨᱮᱧ ᱦᱩᱭᱩᱜ᱾ ᱟᱪᱪᱷᱟ, ᱡᱟᱦᱟᱸ ᱞᱮᱠᱟ ᱜᱮ᱾ ᱟᱨ ᱛᱷᱚᱲᱟ ᱢᱟᱸᱫᱟ ᱦᱚᱸ ᱢᱟᱸᱫᱟ ᱧᱟᱢ ᱠᱟᱫᱤᱧᱟ, ᱛᱷᱚᱲᱟ ᱡᱩᱫᱟᱹ ᱜᱤᱧ ᱟᱹᱭᱠᱟᱹᱣ ᱮᱫᱟ ᱢᱟᱸᱫᱟ ᱛᱮᱦᱚᱸ᱾ ᱟᱨ ᱛᱷᱚᱲᱟ ᱞᱟᱱᱫᱽᱨᱤ ᱦᱚᱸ, ᱪᱮᱫ ᱠᱚ ᱢᱮᱱᱟ, ᱜᱩᱸᱜᱽᱨᱩᱜ, ᱦᱳᱭ, ᱜᱩᱸᱜᱽᱨᱩᱜ ᱧᱟᱢ ᱠᱟᱫᱤᱧᱟ᱾ ᱛᱚ ᱴᱷᱤᱠ, ᱱᱮᱠᱥᱴ, let's ᱜᱳ᱾ ᱢᱤᱞᱱᱮ ᱢᱟᱥᱮ, ᱦᱟᱭ ᱨᱮ ᱥᱟᱲ ᱵᱟᱦᱟ ᱟᱹᱰᱤ ᱪᱚᱨᱚᱠ᱾ ᱵᱟᱜᱟᱱ ᱛᱟᱞᱟ ᱥᱟᱲ ᱵᱟᱦᱟ ᱧᱮᱞ ᱞᱮ ᱢᱟᱥᱮ, ᱦᱟᱭ ᱨᱮ ᱥᱟᱲ ᱵᱟᱦᱟ ᱟᱹᱰᱤ ᱪᱚᱨᱚᱠ᱾ ᱵᱟᱜᱟᱱ ᱛᱟᱞᱟᱧ ᱵᱚᱞᱚ ᱞᱮᱱᱟ, ᱵᱟᱜᱟᱱ ᱛᱟᱞᱟᱧ ᱵᱚᱞᱚ ᱞᱮᱱᱟ, ᱦᱟᱭ ᱨᱮ ᱥᱟᱲ ᱵᱟᱦᱟᱢ ᱜᱚᱥᱚᱭᱮᱱᱟ, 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 ᱦᱟᱭ ᱨᱮ ᱥᱟᱲ ᱵᱟᱦᱟᱢ ᱜᱚᱥᱚᱭᱮᱱᱟ᱾ ᱪᱮᱫ ᱞᱮᱠᱟ ᱪᱚ ᱦᱩᱭᱮᱱ, ᱡᱟᱦᱟᱸ ᱞᱮᱠᱟ ᱜᱮ, ᱛᱚ ᱴᱷᱤᱠ ᱜᱮᱭᱟ᱾ ᱟᱜᱟᱨ ᱡᱩᱫᱤ ᱴᱷᱤᱠ ᱵᱟᱝ ᱦᱩᱭ ᱠᱟᱱᱟ, ᱛᱚ ᱱᱮᱠᱥᱴ ᱴᱟᱭᱤᱢ ᱴᱷᱤᱠ ᱦᱩᱭᱩᱜᱼᱟ ᱦᱟᱸᱜ᱾ ᱟᱨ ᱡᱩᱫᱤ ᱴᱷᱤᱠ ᱦᱩᱭ ᱠᱟᱱᱟ, ᱛᱚ ᱚᱱᱠᱟ ᱜᱮ ᱵᱟᱹᱭ ᱵᱟᱹᱭ ᱛᱮ, ᱵᱟᱹᱭ ᱵᱟᱹᱭ ᱛᱮ ᱛᱷᱚᱲᱟ ᱵᱟᱲᱦᱟᱣ ᱪᱟᱞᱟᱜᱼᱟ ᱟᱨ ᱛᱷᱚᱲᱟ ᱱᱮᱠᱥᱴ ᱴᱟᱭᱤᱢ ᱯᱟᱥᱮᱡ ᱟᱹᱰᱤ ᱵᱮᱥ ᱦᱩᱭᱩᱜᱼᱟ᱾ ᱛᱚ ᱴᱷᱤᱠ ᱜᱮᱭᱟ, ᱢᱟ ᱛᱚᱵᱮ ᱛᱮᱦᱮᱧ ᱫᱚ ᱱᱤᱝᱠᱟ ᱜᱮ, ᱟᱨᱚ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱡᱚᱦᱟᱨ᱾